ᱟᱥᱟᱢ ᱯᱷᱳᱠᱟᱥ ᱱᱤᱭᱩᱡᱽ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱟᱥᱟᱢ ᱥᱚᱨᱠᱟᱨ ᱥᱮ ᱟᱥᱟᱢ ᱯᱨᱚᱥᱟᱥᱚᱱ ᱫᱚ ᱦᱟᱺᱰᱤ ᱪᱚᱸᱫᱟ ᱟᱹᱠᱷᱨᱤᱧ ᱥᱮ ᱦᱟᱺᱰᱤ ᱧᱩ ᱫᱚᱠᱚ ᱵᱚᱱᱫᱚ ᱟᱠᱟᱫᱟ᱾ ᱢᱮᱱᱠᱷᱟᱱ ᱟᱥᱟᱢ ᱨᱮᱱ ᱢᱤᱫ ᱢᱤᱫ ᱮᱨᱤᱭᱟ ᱨᱮᱱ ᱦᱚᱲ ᱠᱚᱫᱚ ᱦᱟᱺᱰᱤ ᱧᱩ, ᱦᱟᱺᱰᱤ ᱪᱚᱸᱫᱟ ᱵᱟᱝ ᱠᱚ ᱵᱟᱹᱜᱤᱭᱮᱫ ᱠᱟᱱᱟ᱾ ᱚᱱᱟ ᱛᱮᱜᱮ ᱛᱮᱦᱮᱧ ᱟᱥᱟᱢ ᱨᱮᱭᱟᱜ ᱵᱤᱥᱱᱟᱛᱷ ᱡᱤᱞᱟᱹ ᱡᱤᱧᱡᱤᱭᱟ ᱛᱷᱟᱱᱟ ᱟᱰᱮᱯᱟᱥᱮ ᱨᱮ ᱛᱤᱱᱟᱹᱜ ᱦᱟᱺᱰᱤ ᱵᱷᱟᱹᱴᱤ ᱛᱟᱦᱮᱸ ᱠᱟᱱ, ᱚᱱᱟ ᱫᱚ ᱡᱤᱧᱡᱤᱭᱟ ᱛᱷᱟᱱᱟ ᱨᱮᱱ ᱯᱩᱞᱤᱥ ᱠᱚ ᱥᱮᱱ ᱠᱟᱛᱮ ᱟᱭᱢᱟ ᱦᱚᱲᱟᱜ ᱚᱲᱟᱜ ᱨᱮ ᱦᱟᱺᱰᱤ ᱵᱷᱟᱹᱴᱤ ᱠᱚ ᱨᱟᱹᱯᱩᱫ ᱠᱮᱫᱟ᱾ ᱥᱟᱶ ᱥᱟᱶᱛᱮ ᱚᱠᱟᱴᱟᱜ ᱪᱮᱞᱟᱝ ᱨᱮ ᱥᱮ ᱴᱩᱠᱩᱡ ᱨᱮ ᱦᱟᱺᱰᱤ ᱠᱚ ᱪᱚᱸᱫᱟᱭᱮᱫ ᱠᱟᱱ ᱛᱟᱦᱮᱸᱱ, ᱚᱱᱟ ᱦᱚᱸᱠᱚ ᱢᱟᱜ ᱨᱟᱹᱯᱩᱫ ᱛᱚᱨᱟ ᱠᱮᱫ ᱛᱟᱠᱚᱣᱟ᱾ ᱵᱷᱟᱨᱚᱛ ᱫᱤᱥᱚᱢ ᱨᱮᱱ ᱫᱤᱥᱚᱢ ᱜᱚᱢᱠᱮ ᱥᱮ ᱨᱟᱥᱴᱨᱚᱯᱚᱛᱤ ᱦᱚᱛᱮᱛᱮ ᱯᱨᱟᱭ ᱡᱚᱛᱚ ᱥᱮᱨᱢᱟ ᱜᱮ ᱯᱚᱫᱽᱢᱚᱥᱨᱤ ᱥᱤᱨᱯᱟ ᱠᱚ ᱦᱟᱢᱮᱴᱮᱫ ᱠᱟᱱᱟ᱾ ᱱᱤᱭᱟᱹ ᱵᱟᱨ ᱦᱚᱸ ᱚᱱᱠᱟ ᱜᱮ ᱵᱷᱟᱨᱚᱛ ᱫᱤᱥᱚᱢ ᱨᱮᱱ ᱟᱹᱫᱤᱵᱟᱹᱥᱤ ᱢᱩᱞ ᱨᱮᱱ ᱦᱚᱲ ᱠᱚ, ᱢᱚᱡᱽ ᱠᱟᱹᱢᱤ ᱦᱚᱲ ᱠᱚ ᱱᱤᱭᱟᱹ ᱵᱟᱨ ᱦᱚᱸ ᱨᱟᱥᱴᱨᱚᱯᱚᱛᱤ ᱦᱚᱛᱮᱛᱮ ᱥᱤᱨᱯᱟ ᱠᱚ ᱦᱟᱛᱟᱣ ᱠᱮᱫᱟ ᱱᱟᱣᱟ ᱫᱤᱞᱞᱤ ᱨᱮᱭᱟᱜ ᱨᱟᱥᱴᱨᱚᱯᱚᱛᱤ ᱵᱷᱚᱵᱚᱱ ᱫᱚᱨᱵᱟᱨ ᱦᱚᱞ ᱠᱷᱚᱱ᱾ ᱳᱭᱮᱥᱴ ᱵᱮᱝᱜᱚᱞ ᱯᱚᱱᱚᱛ ᱨᱮᱱ ᱥᱳᱥᱟᱞ ᱣᱟᱨᱠᱟᱨ ᱜᱩᱨᱩᱢᱟ ᱠᱚᱢᱚᱞᱤ ᱥᱚᱨᱮᱱ ᱦᱚᱸᱭ ᱦᱟᱢᱮᱴ ᱠᱮᱫᱟ᱾ ᱜᱟᱹᱠᱷᱩᱲ ᱚᱱᱚᱞᱤᱭᱟᱹ ᱯᱨᱚᱯᱷᱮᱥᱚᱨ ᱰᱚᱠᱴᱚᱨ ᱫᱚᱢᱚᱭᱚᱱᱛᱤ ᱵᱮᱥᱨᱟ ᱦᱚᱸᱭ ᱦᱟᱢᱮᱴ ᱠᱮᱫᱟ᱾ ᱟᱨ ᱟᱥᱟᱢ ᱠᱷᱚᱱ ᱫᱚ ᱟᱥᱟᱢ ᱨᱮᱭᱟᱜ ᱰᱩᱢᱰᱩᱢᱟ ᱵᱚᱨᱦᱟᱛᱡᱟᱱ ᱠᱮᱥᱟᱨᱤ ᱜᱩᱨᱤ ᱨᱮᱱ ᱡᱷᱩᱢᱩᱨ ᱥᱚᱢᱨᱟᱴ ᱠᱚ ᱢᱮᱛᱟᱭ ᱠᱟᱱᱟ, ᱚᱱᱟ ᱡᱷᱩᱢᱩᱨ ᱥᱚᱢᱨᱟᱴ ᱫᱩᱞᱟᱞ ᱢᱟᱱᱠᱤ ᱫᱟ ᱦᱚᱸ ᱯᱚᱫᱽᱢᱚᱥᱨᱤ ᱥᱤᱨᱯᱟᱭ ᱦᱟᱢᱮᱴ ᱠᱮᱫᱟ ᱨᱟᱥᱴᱨᱚᱯᱚᱛᱤᱭᱟᱜ ᱛᱤ ᱠᱷᱚᱱ᱾ ᱟᱨ ᱡᱷᱩᱢᱩᱨ ᱥᱚᱢᱨᱟᱴ ᱫᱚ ᱱᱚᱣᱟ ᱤᱭᱟᱹ ᱛᱮᱜᱮ ᱠᱚ ᱢᱮᱱ ᱠᱟᱣᱫᱮᱭᱟ, ᱫᱩᱞᱟᱞ ᱢᱟᱱᱠᱤ ᱫᱚ ᱟᱹᱰᱤ ᱜᱟᱭᱱᱟᱦᱟᱭᱤᱡ ᱠᱟᱱᱟᱭ, ᱟᱹᱰᱤ ᱟᱸᱴᱮ ᱥᱮᱨᱮᱧ ᱫᱟᱲᱮᱭᱟᱜᱼᱟ᱾ ᱥᱟᱫᱽᱨᱤ ᱛᱮᱦᱚᱸᱭ ᱥᱮᱨᱮᱧᱟ, ᱚᱠᱷᱚᱢᱤᱭᱟ ᱛᱮᱦᱚᱸᱭ ᱥᱮᱨᱮᱧᱟ, ᱵᱟᱝᱞᱟ ᱛᱮᱦᱚᱸᱭ ᱥᱮᱨᱮᱧᱟ, ᱦᱤᱱᱫᱤ ᱛᱮᱦᱚᱸᱭ ᱥᱮᱨᱮᱧ ᱫᱟᱲᱮᱭᱟᱜ ᱜᱮᱭᱟ, ᱚᱠᱷᱚᱢᱤᱭᱟ ᱛᱮᱦᱚᱸᱭ ᱥᱮᱨᱮᱧᱟ, ᱡᱚᱛᱚ ᱵᱷᱟᱥᱟ ᱛᱮ ᱥᱮᱨᱮᱧᱮ ᱵᱟᱰᱟᱭᱟ᱾ ᱟᱨ ᱩᱱᱤᱭᱟᱜ ᱥᱮᱨᱮᱧ ᱫᱚ ᱟᱹᱰᱤ ᱧᱚᱦᱚᱲ ᱥᱮᱨᱮᱧ ᱠᱟᱱ ᱛᱟᱭᱟ᱾ ᱟᱨ ᱚᱱᱟ ᱛᱮᱜᱮ ᱫᱩᱞᱟᱞ ᱢᱟᱱᱠᱤ, ᱟᱥᱟᱢ ᱨᱮᱱ ᱫᱩᱞᱟᱞ ᱢᱟᱱᱠᱤ ᱫᱚ ᱪᱟ ᱡᱚᱱᱚᱜᱳᱥᱴᱤ ᱨᱮᱱ ᱦᱚᱲ ᱠᱚᱫᱚ ᱡᱷᱩᱢᱩᱨ ᱥᱚᱢᱨᱟᱴ ᱢᱮᱱᱛᱮ ᱠᱚ ᱢᱮᱛᱟᱣᱟᱭᱟ᱾ ᱟᱨ ᱛᱮᱦᱮᱧ ᱩᱱᱤ ᱡᱷᱩᱢᱩᱨ ᱥᱚᱢᱨᱟᱴ ᱨᱟᱥᱴᱨᱚᱯᱚᱛᱤ ᱵᱷᱚᱵᱚᱱ ᱠᱷᱚᱱ ᱨᱟᱥᱴᱨᱚᱯᱚᱛᱤᱭᱟᱜ ᱛᱤ ᱛᱮ ᱯᱚᱫᱽᱢᱚᱥᱨᱤ ᱥᱤᱨᱯᱟᱭ ᱦᱟᱢᱮᱴ ᱠᱮᱫᱟ᱾ Assam Focus.